ᱮᱸᱜᱟᱛ ᱦᱚᱲᱢᱚ ᱠᱷᱚᱱ ᱛᱚᱝ ᱞᱮᱱᱟᱜ ᱠᱚ ᱯᱷᱮᱰᱟᱣ ᱜᱮ ᱪᱷᱩᱛ ᱯᱷᱮᱰᱟᱣ ᱠᱚ ᱢᱮᱛᱟᱜᱼᱟ᱾ ᱪᱷᱩᱛ ᱫᱚ ᱵᱚᱸᱜᱟ ᱥᱟᱹᱭᱠᱟᱹᱛ ᱵᱟᱯᱞᱟ ᱞᱮᱠᱟᱛᱮ ᱦᱩᱭᱩᱜᱼᱟ᱾ ᱪᱷᱩᱛ ᱞᱮᱱᱠᱷᱟᱱ ᱱᱟᱣᱟ ᱦᱚᱲ ᱦᱚᱲᱢᱚ ᱫᱚ ᱦᱚᱲ ᱦᱚᱯᱚᱱ ᱴᱷᱮᱱ ᱫᱷᱟᱹᱨᱛᱤ ᱨᱮ ᱪᱟᱞᱟ᱾ ᱮᱸᱜᱟᱛ ᱟᱨ ᱫᱷᱟᱹᱭ ᱵᱮᱸᱜᱮᱫ ᱱᱟᱣᱟ ᱦᱚᱲ ᱦᱚᱲᱢᱚ ᱫᱚ ᱪᱷᱩᱛ ᱟᱹᱣᱨᱤ ᱯᱷᱮᱰᱟᱣ ᱵᱷᱩᱨ ᱚᱦᱚ ᱠᱚ ᱡᱚᱴᱮᱫ ᱠᱮᱭᱟ᱾ ᱪᱷᱩᱛ ᱟᱹᱣᱨᱤ ᱯᱷᱮᱰᱟᱣ ᱞᱟᱦᱟᱨᱮ ᱡᱚᱴᱮᱫ ᱞᱮᱱᱠᱷᱟᱱ ᱩᱱᱤ ᱦᱚᱸᱭ ᱪᱷᱩᱣᱟᱹᱛᱚᱜᱼᱟ᱾ ᱪᱷᱩᱛ ᱞᱮᱱᱠᱷᱟᱱ ᱚᱲᱟᱜ ᱪᱷᱩᱣᱟᱹᱛᱚᱜᱼᱟ, ᱟᱹᱛᱩ ᱪᱷᱩᱣᱟᱹᱛᱚᱜᱼᱟ, ᱜᱚᱨᱟᱢ ᱪᱷᱩᱣᱟᱹᱛᱚᱜᱼᱟ᱾ ᱪᱷᱩᱛ ᱟᱹᱣᱨᱤ ᱯᱷᱮᱰᱟᱣ ᱵᱷᱩᱨ ᱚᱠᱟ ᱠᱟᱹᱢᱤ ᱜᱮ ᱵᱟᱭ ᱜᱟᱱᱚᱜᱼᱟ᱾ ᱚᱱᱟᱛᱮ ᱫᱟᱹᱭ ᱵᱩᱰᱷᱤ ᱫᱚ ᱵᱩᱠᱟᱹ ᱠᱷᱚᱱ ᱯᱩᱱ ᱠᱟᱹᱴᱩᱵ ᱪᱷᱟᱰᱟ ᱥᱩᱛᱟᱹᱢ ᱛᱮ ᱛᱚᱞ ᱠᱟᱛᱮ ᱩᱜᱽᱞᱤ ᱥᱟᱨ ᱛᱮ ᱛᱟᱢᱵᱟ ᱯᱩᱭᱥᱟᱹ ᱪᱮᱛᱟᱱ ᱱᱟᱹᱨ ᱠᱷᱚᱱ ᱵᱟᱦᱟᱭ ᱜᱮᱫᱟ᱾ ᱚᱱᱟ ᱵᱟᱦᱟ ᱫᱚ ᱫᱩᱣᱟᱹᱨ ᱜᱟᱱᱟᱰᱤ ᱨᱮ ᱢᱤᱫ ᱫᱷᱟᱨᱮ ᱟᱨ ᱵᱟᱝ ᱚᱲᱟᱜ ᱫᱩᱣᱟᱹᱨ ᱠᱚᱪᱟ ᱨᱮᱠᱚ ᱛᱚᱯᱟᱭᱟ᱾ ᱚᱱᱟ ᱱᱟᱹᱨ ᱥᱮᱫ ᱛᱮ ᱠᱩᱠᱷᱤ ᱨᱮ ᱜᱟᱲᱦᱟᱣ ᱚᱠᱛᱮ ᱠᱷᱚᱱᱟᱜ ᱥᱤᱥᱤᱨᱡᱟᱹᱣᱤᱡ ᱚᱝ ᱫᱟᱲᱮ ᱮᱸᱜᱟᱛ ᱦᱚᱲᱢᱚ ᱥᱮᱫ ᱛᱮ ᱡᱚᱲᱟᱣ ᱮ ᱫᱚᱦᱚ ᱞᱮᱫᱼᱟ᱾ ᱫᱟᱹᱭ ᱵᱩᱰᱷᱤ ᱵᱟᱨᱭᱟ ᱵᱷᱟᱹᱣᱛᱤᱡ ᱯᱷᱩᱲᱩᱜ ᱮ ᱯᱟᱹᱴᱤᱭᱟ᱾ ᱢᱤᱫᱴᱟᱝ ᱵᱷᱟᱹᱣᱛᱤᱡ ᱯᱷᱩᱲᱩᱜ ᱨᱮᱫᱚ ᱫᱟᱜ ᱟᱨ ᱫᱚᱥᱟᱨ ᱯᱷᱩᱲᱩᱜ ᱨᱮᱫᱚ ᱫᱷᱟᱹᱭ ᱦᱟᱲᱟᱢ ᱱᱟᱣᱟ ᱦᱚᱲᱟᱜ ᱵᱚᱦᱚᱜ ᱩᱵ ᱦᱚᱭᱚ ᱟᱬᱜᱚ ᱠᱟᱛᱮ ᱫᱚᱦᱚᱭᱟ᱾ ᱟᱫᱚ ᱩᱱᱤ ᱜᱤᱫᱽᱨᱟᱹ ᱟᱨ ᱮᱸᱜᱟᱛ ᱮ ᱩᱢ ᱠᱤᱱᱟ᱾ ᱩᱜᱽᱞᱤ ᱥᱟᱨ ᱨᱮ ᱯᱩᱸᱰ ᱥᱩᱛᱟᱹᱢ ᱵᱮᱫᱷᱟᱣ ᱠᱟᱛᱮ ᱩᱵ ᱯᱷᱩᱲᱩᱜ, ᱥᱩᱱᱩᱢ, ᱥᱟᱥᱟᱝ ᱤᱫᱤ ᱠᱟᱛᱮ ᱠᱩᱲᱤ ᱠᱚ ᱟᱨ ᱫᱷᱟᱹᱭ ᱦᱟᱲᱟᱢ ᱦᱚᱸ ᱠᱚᱲᱟ ᱠᱚ ᱩᱢᱩᱜ ᱡᱩᱫᱟᱹ ᱡᱩᱫᱟᱹ ᱜᱷᱟᱴ ᱛᱮᱠᱚ ᱤᱫᱤ ᱠᱚᱣᱟ᱾ ᱫᱟᱜ ᱜᱷᱟᱴ ᱨᱮ ᱫᱷᱟᱹᱭ ᱵᱩᱰᱷᱤ ᱫᱚ ᱩᱜᱽᱞᱤ ᱥᱟᱨ ᱟᱨ ᱥᱩᱛᱟᱹᱢ ᱟᱹᱨᱩᱵ ᱯᱷᱟᱨᱪᱟ ᱠᱟᱛᱮ ᱥᱟᱨ ᱮ ᱵᱤᱫᱟ᱾ ᱚᱸᱰᱮ ᱢᱚᱬᱮ ᱴᱤᱠᱟᱹᱜ ᱥᱤᱸᱫᱩᱨ ᱠᱟᱛᱮ ᱥᱩᱱᱩᱢ ᱥᱟᱥᱟᱝ ᱟᱬᱜᱚ ᱠᱟᱛᱮ ᱚᱱᱟ ᱩᱵ ᱯᱷᱩᱲᱩᱜ ᱮ ᱵᱚᱦᱮᱞ ᱜᱤᱰᱤ ᱠᱟᱜᱼᱟ᱾ ᱚᱱᱟ ᱫᱚ ᱜᱷᱟᱴ ᱠᱤᱨᱤᱧ ᱵᱚ ᱢᱮᱛᱟᱜᱼᱟ᱾ ᱟᱫᱚ ᱠᱚ ᱩᱢᱩᱜᱼᱟ᱾ ᱜᱷᱟᱴ ᱠᱷᱚᱱ ᱨᱩᱣᱟᱹᱲ ᱠᱟᱛᱮ ᱫᱟᱹᱭ ᱵᱩᱰᱷᱤ ᱫᱚ ᱜᱤᱫᱽᱨᱟᱹ ᱜᱤᱛᱤᱡ ᱟᱠᱟᱫᱮ ᱵᱚᱦᱚᱜ ᱥᱮᱫ ᱨᱮ ᱯᱟᱨᱠᱚᱢ ᱨᱮ ᱚᱱᱟ ᱩᱜᱽᱞᱤ ᱥᱟᱨ ᱥᱚᱡᱷᱮ ᱛᱮ ᱵᱤᱫ ᱠᱟᱛᱮ ᱫᱚᱦᱚᱭᱟᱭ ᱟᱨ ᱚᱱᱟ ᱥᱩᱛᱟᱹᱢ ᱮ ᱰᱚᱨᱟᱣ ᱟᱭᱟ᱾ ᱤᱱᱟᱹ ᱠᱟᱛᱮ ᱦᱚᱞᱚᱝ ᱫᱟᱜ ᱯᱮᱭᱟ ᱯᱷᱩᱲᱩᱜ ᱨᱮ ᱞᱮᱦᱟᱣ ᱠᱟᱛᱮ ᱢᱤᱫ ᱯᱷᱩᱲᱩᱜ ᱦᱚᱞᱚᱝ ᱫᱟᱜ ᱫᱚ ᱜᱤᱫᱽᱨᱟᱹ ᱮᱸᱜᱟᱛ ᱠᱚᱲᱟᱢ ᱟᱨ ᱯᱩᱱ ᱠᱚᱴᱷᱮ ᱨᱮ ᱛᱤᱨᱯᱤ ᱠᱟᱛᱮ ᱡᱟᱹᱛᱤᱭᱟᱭ᱾ ᱫᱚᱥᱟᱨ ᱟᱨ ᱛᱮᱥᱟᱨ ᱯᱷᱩᱲᱩᱜ ᱦᱚᱞᱚᱝ ᱫᱟᱜ ᱛᱮᱫᱚ ᱠᱚᱲᱟ ᱡᱟᱝ ᱨᱤᱱᱤᱡ ᱠᱷᱟᱱ ᱠᱚᱲᱟ ᱠᱚ ᱢᱟᱲᱟᱝ ᱟᱨ ᱠᱩᱲᱤ ᱡᱟᱝ ᱨᱤᱱᱤᱡ ᱠᱷᱟᱱ ᱠᱩᱲᱤ ᱠᱚ ᱢᱟᱲᱟᱝ ᱠᱚᱲᱟᱢ ᱨᱮ ᱛᱤᱨᱯᱤ ᱠᱟᱛᱮ ᱡᱟᱹᱛᱤ ᱛᱟᱨᱟ ᱠᱟᱠᱚᱣᱟ᱾ ᱠᱚᱲᱟ ᱡᱟᱝ ᱥᱮ ᱠᱩᱲᱤ ᱡᱟᱝ ᱨᱤᱱᱤᱡ ᱫᱚ ᱠᱩᱯᱩᱞᱤ ᱨᱮ ᱜᱚᱜ ᱟᱨ ᱫᱤᱯᱤᱞ ᱠᱚ ᱞᱟᱹᱯᱟᱹᱭᱟ᱾ ᱚᱱᱟ ᱦᱚᱞᱚᱝ ᱫᱟᱜ ᱠᱚᱲᱟᱢ ᱨᱮ ᱛᱤᱨᱯᱤ ᱫᱚ ᱱᱟᱣᱟ ᱦᱚᱲ ᱢᱟᱞᱟ ᱠᱤᱨᱤᱧᱟᱫ ᱠᱚᱣᱟ ᱢᱮᱱᱛᱮ ᱠᱚ ᱢᱮᱱᱟ᱾ ᱟᱫᱚ ᱮᱸᱜᱟᱛ ᱜᱤᱫᱟᱹᱨ ᱟᱛᱱᱟᱜ ᱥᱟᱠᱟᱢ ᱨᱮ ᱦᱚᱵᱚᱨ ᱠᱟᱛᱮ ᱫᱩᱣᱟᱹᱨ ᱥᱟᱛᱮ ᱞᱟᱛᱟᱨ ᱨᱮ ᱫᱩᱲᱩᱵ ᱠᱟᱛᱮ ᱫᱟᱹᱭ ᱵᱩᱰᱷᱤ ᱫᱚ ᱵᱚᱸᱜᱟ ᱯᱷᱩᱲᱩᱜ ᱨᱮ ᱜᱩᱨᱤᱡ ᱫᱟᱜ ᱞᱮᱦᱟᱣ ᱠᱟᱛᱮ ᱥᱟᱹᱲᱤᱢ ᱨᱮ ᱟᱨᱮᱡᱟᱭ᱾ ᱚᱱᱟ ᱥᱟᱹᱲᱤᱢ ᱜᱩᱨᱤᱡ ᱡᱚᱨᱚ ᱫᱟᱜ ᱜᱤᱫᱽᱨᱟᱹ ᱯᱮ ᱫᱷᱟᱣ ᱵᱚᱦᱚᱜ ᱠᱷᱚᱱ ᱡᱟᱸᱜᱟ ᱛᱷᱚᱠᱟ ᱫᱷᱟᱹᱨᱤᱡ ᱡᱚᱫ ᱟᱬᱜᱚᱣᱟᱭᱟ᱾ ᱤᱱᱟᱹ ᱠᱟᱛᱮ ᱫᱩᱣᱟᱹᱨ ᱜᱟᱱᱟᱰᱤ ᱥᱩᱨ ᱨᱮ ᱮᱸᱜᱟᱛ ᱜᱤᱫᱽᱨᱟᱹ ᱦᱚᱵᱚᱨ ᱛᱩᱞᱩᱡ ᱵᱚᱸᱜᱟ ᱯᱷᱩᱲᱩᱜ ᱞᱟᱛᱟᱨ ᱠᱚ ᱵᱷᱩᱜᱟᱹᱜ ᱠᱟᱜᱼᱟ᱾ ᱚᱱᱟ ᱯᱷᱩᱲᱩᱜ ᱵᱷᱩᱜᱟᱹᱜ ᱥᱮᱫ ᱛᱮ ᱵᱮᱨᱮᱞ ᱫᱟᱜ ᱯᱮ ᱫᱷᱟᱣ ᱮ ᱪᱚᱰᱚᱨᱟ, ᱚᱱᱟ ᱫᱚ ᱜᱤᱫᱽᱨᱟᱹ ᱢᱮᱫ ᱦᱟᱞᱟᱝᱟᱭ ᱢᱮᱱᱛᱮ ᱠᱚ ᱢᱮᱱᱟ᱾ ᱱᱚᱣᱟ ᱠᱚ ᱞᱮᱜᱽ ᱨᱮᱱᱟᱜ ᱠᱟᱹᱢᱤ ᱦᱚᱨᱟ ᱞᱮᱠᱟ ᱛᱮᱜᱮ ᱱᱟᱣᱟ ᱦᱚᱲ ᱠᱚ ᱡᱟᱹᱛᱤᱭᱮᱭᱟ᱾ ᱟᱫᱚ ᱜᱤᱫᱽᱨᱟᱹᱣᱟᱜ ᱦᱚᱲᱢᱚ ᱦᱟᱨᱛᱟ ᱛᱚᱞ ᱛᱚᱞ ᱛᱮ ᱵᱩᱠᱟᱹ ᱨᱮ ᱛᱚᱞ ᱯᱩᱨᱟᱹᱣᱚᱜᱼᱟ᱾ ᱛᱚᱞ ᱯᱩᱨᱟᱹᱣ ᱞᱮᱱᱠᱷᱟᱱ ᱵᱩᱠᱟᱹ ᱠᱷᱚᱱ ᱱᱟᱹᱨ ᱫᱚ ᱨᱚᱦᱚᱲᱚᱜᱼᱟ ᱟᱨ ᱦᱚᱭᱚ ᱟᱠᱟᱫᱮ ᱩᱵ ᱦᱟᱨᱟ ᱠᱟᱛᱮ ᱫᱚᱥᱟᱨ ᱫᱷᱟᱣ ᱛᱮ ᱦᱚᱭᱚ ᱜᱮ ᱦᱚᱭᱚ ᱨᱩᱣᱟᱹᱲ ᱵᱚ ᱢᱮᱛᱟᱜᱼᱟ᱾ ᱤᱱᱟᱹ ᱦᱤᱞᱳᱜ ᱜᱮ ᱵᱩᱠᱟᱹ ᱠᱷᱚᱱ ᱩᱜᱽᱞᱤ ᱥᱟᱨ ᱛᱮ ᱱᱟᱹᱨ ᱜᱮᱫ ᱠᱟᱛᱮ ᱜᱟᱱᱟᱰᱤ ᱨᱮ ᱥᱩᱭ ᱛᱮ ᱞᱟ ᱠᱟᱛᱮ ᱚᱱᱟ ᱱᱟᱹᱨ ᱥᱟᱞᱟᱜ ᱛᱟᱝ ᱦᱟᱺᱰᱤ ᱪᱚᱰᱚᱨ ᱠᱟᱛᱮ ᱯᱩᱸᱰ ᱦᱟᱥᱟ ᱛᱮᱠᱚ ᱛᱚᱯᱟᱭᱟ᱾ ᱚᱱᱟ ᱜᱮ ᱵᱩᱠᱟᱹ ᱛᱚᱯᱟ ᱵᱚ ᱢᱮᱛᱟᱜᱼᱟ᱾ ᱚᱱᱟ ᱢᱮᱱᱛᱮ ᱦᱚᱲ ᱦᱚᱯᱚᱱ ᱠᱚᱫᱚ ᱵᱩᱠᱟᱹ ᱛᱚᱯᱟ ᱡᱟᱱᱟᱢ ᱚᱲᱟᱜ, ᱵᱩᱠᱟᱹ ᱛᱚᱯᱟ ᱡᱟᱱᱟᱢ ᱟᱹᱛᱩ ᱵᱚ ᱢᱮᱱᱟ᱾ ᱦᱚᱭᱚ ᱨᱩᱣᱟᱹᱲ ᱦᱤᱞᱳᱜ ᱜᱮ ᱱᱟᱣᱟ ᱦᱚᱲ ᱮᱸᱜᱟᱛ ᱟᱯᱟᱛᱟᱜ ᱞᱟᱹᱭ ᱞᱮᱠᱟᱛᱮ ᱜᱚᱲᱚᱢ ᱧᱩᱛᱩᱢ ᱫᱷᱟᱹᱭ ᱵᱩᱰᱷᱤ ᱦᱟᱞᱟᱝᱟᱭ ᱜᱮ ᱪᱷᱟᱹᱴᱭᱟᱹᱨ ᱠᱚ ᱢᱮᱱᱟ᱾ ᱪᱷᱟᱹᱴᱭᱟᱹᱨ ᱧᱩᱛᱩᱢ ᱛᱮ ᱱᱤᱢ ᱫᱟᱜ ᱢᱟᱹᱰᱤ ᱠᱚ ᱵᱚᱸᱜᱟᱭᱟ᱾ ᱪᱷᱟᱹᱴᱭᱟᱹᱨ ᱢᱟᱦᱟ ᱨᱮᱫᱚ ᱱᱟᱣᱟ ᱦᱚᱲ ᱠᱚᱲᱟ ᱠᱷᱟᱡ ᱟᱯᱟᱛᱟᱜ ᱟᱯᱟᱛ ᱧᱩᱛᱩᱢ, ᱠᱩᱲᱤ ᱠᱷᱟᱡ ᱟᱯᱟᱛᱟᱜ ᱮᱸᱜᱟᱛ ᱧᱩᱛᱩᱢᱮ ᱧᱟᱢᱟ᱾ ᱚᱱᱟ ᱞᱮᱠᱟᱛᱮ ᱫᱚᱥᱟᱨᱤᱡ ᱠᱚᱲᱟ ᱠᱷᱟᱡ ᱮᱸᱜᱟᱛᱤᱡ ᱟᱯᱟᱛ ᱧᱩᱛᱩᱢ, ᱠᱩᱲᱤ ᱠᱷᱟᱡ ᱮᱸᱜᱟᱛᱤᱡ ᱮᱸᱜᱟᱛ ᱧᱩᱛᱩᱢᱮ ᱧᱟᱢᱟ᱾ ᱛᱮᱥᱟᱨᱤᱡ ᱠᱚᱲᱟ ᱟᱨ ᱵᱟᱝ ᱠᱩᱲᱤ ᱫᱚ ᱡᱟᱱᱟᱢ ᱥᱟᱹᱜᱟᱹᱭ ᱢᱟᱨᱟᱝ ᱵᱟ, ᱛᱟᱞᱟ ᱵᱟ, ᱦᱚᱯᱚᱱ ᱵᱟ, ᱦᱟᱛᱚᱢ ᱠᱚ ᱟᱨ ᱟᱛᱠᱩᱲᱟᱹ ᱠᱚᱣᱟᱜ ᱧᱩᱛᱩᱢ ᱠᱚ ᱛᱤᱸᱜᱩ ᱟᱠᱚᱣᱟ᱾ ᱚᱱᱟ ᱛᱟᱭᱱᱚᱢ ᱨᱮᱱ ᱚᱢᱚᱱ ᱜᱤᱫᱽᱨᱟᱹ ᱫᱚ ᱵᱟᱯᱞᱟ ᱥᱟᱹᱜᱟᱹᱭ ᱞᱮᱠᱟᱛᱮ ᱢᱟᱢᱟ ᱢᱟᱹᱢᱤ ᱧᱩᱛᱩᱢ ᱥᱮᱫ ᱦᱚᱸ ᱪᱟᱞᱟᱜᱼᱟ᱾ ᱦᱚᱲ ᱴᱷᱤᱠᱟᱹ ᱥᱮ ᱴᱷᱤᱠᱟᱹᱭᱮ ᱞᱟᱹᱜᱤᱫ ᱜᱮ ᱧᱩᱛᱩᱢ ᱫᱚ᱾ ᱦᱚᱲ ᱫᱚ ᱢᱩᱲ ᱧᱩᱛᱩᱢ ᱟᱨ ᱵᱟᱭᱱᱟ ᱧᱩᱛᱩᱢ ᱛᱮᱠᱚ ᱴᱷᱤᱠᱟᱹᱜᱼᱟ᱾ ᱪᱷᱟᱹᱴᱭᱟᱹᱨ ᱦᱤᱞᱳᱜ ᱫᱷᱟᱹᱭ ᱵᱩᱰᱷᱤ ᱜᱚᱲᱚᱢ ᱧᱩᱛᱩᱢ ᱦᱟᱞᱟᱝ ᱟᱠᱟᱫᱮ ᱜᱮ ᱢᱩᱲ ᱧᱩᱛᱩᱢ ᱫᱚ᱾ ᱜᱤᱫᱽᱨᱟᱹ ᱫᱚ ᱩᱞᱴᱟᱹ ᱩᱞᱴᱤ ᱟᱨ ᱵᱟᱝ ᱠᱟᱰᱟ ᱵᱟᱲᱟ ᱡᱚᱠᱷᱚᱱ ᱞᱟᱛᱟᱨ ᱰᱟᱴᱟ ᱢᱟᱲᱟᱝ ᱚᱢᱚᱱ ᱟᱠᱚᱣᱟ᱾ ᱞᱟᱛᱟᱨ ᱰᱟᱴᱟ ᱵᱟᱝ ᱠᱟᱛᱮ ᱥᱟᱢᱟᱝ ᱪᱮᱛᱟᱱ ᱰᱟᱴᱟ ᱢᱟᱲᱟᱝ ᱚᱢᱚᱱᱟᱭ ᱠᱷᱟᱱ ᱩᱱᱤ ᱫᱚ ᱥᱮᱛᱟ ᱰᱟᱴᱟ ᱚᱢᱚᱱ ᱟᱫᱮᱭᱟ ᱢᱮᱱᱛᱮ ᱵᱚᱱ ᱢᱮᱱᱟ᱾ ᱥᱮᱛᱟ ᱰᱟᱴᱟ ᱚᱢᱚᱱ ᱜᱤᱫᱽᱨᱟᱹ ᱫᱚ ᱵᱟᱫᱷᱚᱠ ᱥᱟᱦᱟᱭ ᱞᱟᱹᱜᱤᱫ ᱫᱟᱹᱭᱦᱟᱹ ᱫᱟᱨᱮ ᱥᱟᱞᱟᱜ ᱵᱟᱯᱞᱟ ᱜᱮ ᱫᱟᱹᱭᱦᱟᱹ ᱵᱟᱯᱞᱟ ᱵᱚ ᱢᱮᱛᱟᱜᱼᱟ᱾ ᱫᱟᱹᱭᱦᱟᱹ ᱵᱟᱯᱞᱟ ᱫᱚ ᱥᱮᱛᱟ ᱵᱟᱯᱞᱟ ᱦᱚᱸᱠᱚ ᱢᱮᱛᱟᱜᱼᱟ᱾ ᱡᱟᱹᱛᱤ ᱡᱤᱣᱤ ᱛᱚᱞ ᱚᱠᱛᱮ ᱨᱮᱜᱮ ᱡᱟᱹᱛᱤ ᱵᱟᱧᱪᱟᱣ ᱨᱮᱱᱟᱜ ᱫᱟᱲᱮ ᱫᱚ ᱦᱚᱲ ᱴᱷᱮᱱ ᱴᱮᱦᱟᱴ ᱛᱟᱦᱮᱸ ᱠᱟᱱᱟ᱾ ᱡᱟᱹᱛᱤ ᱡᱤᱣᱤ ᱞᱮᱠᱟᱛᱮ ᱦᱚᱲ ᱟᱨ ᱡᱤᱣᱤ ᱟᱞᱚ ᱟᱫᱚᱜ ᱢᱟ ᱢᱮᱱᱛᱮ ᱡᱤᱣᱤ ᱡᱟᱹᱛᱤ ᱨᱮ ᱠᱷᱚᱫᱟ ᱟᱨ ᱥᱤᱠᱟᱹ ᱪᱤᱱᱦᱟᱹ ᱠᱚ ᱧᱟᱢ ᱞᱮᱫ ᱛᱟᱦᱮᱸ ᱠᱟᱱᱟ᱾ ᱢᱚᱧᱪᱚᱯᱩᱨᱤ ᱨᱮᱢ ᱛᱟᱦᱮᱱ, ᱯᱟᱛᱟᱞᱯᱩᱨᱤ ᱨᱮᱢ ᱛᱟᱦᱮᱱ ᱟᱨ ᱵᱟᱝ ᱥᱚᱨᱚᱜᱽᱯᱩᱨᱤ ᱨᱮᱢ ᱛᱟᱦᱮᱱ, ᱡᱤᱣᱤ ᱫᱚ ᱡᱤᱣᱤ ᱜᱮ ᱴᱷᱤᱠᱟᱹᱭᱟ᱾ ᱮᱴᱟᱜ ᱡᱤᱵᱽ ᱡᱤᱭᱟᱹᱞᱤ ᱠᱚᱦᱚᱸ ᱫᱟᱜᱽ ᱪᱤᱱᱦᱟᱹ ᱫᱚ ᱢᱮᱱᱟᱜᱼᱟ᱾ ᱚᱱᱟᱛᱮ ᱱᱚᱣᱟ ᱪᱤᱱᱦᱟᱹ ᱞᱮᱠᱟ ᱛᱮᱜᱮ ᱚᱠᱟ ᱡᱤᱣᱤ ᱚᱠᱟ ᱡᱤᱣᱤ ᱡᱟᱹᱛᱤ ᱠᱷᱚᱱ ᱦᱮᱡ ᱞᱮᱱᱟ, ᱚᱱᱟ ᱡᱤᱣᱤ ᱚᱱᱟ ᱡᱤᱣᱤ ᱡᱟᱹᱛᱤ ᱴᱷᱮᱱ ᱜᱮ ᱨᱩᱣᱟᱹᱲᱟ᱾ ᱦᱚᱲ ᱡᱤᱣᱤ ᱡᱟᱹᱛᱤ ᱨᱮᱫᱚ ᱠᱩᱲᱤ ᱠᱚ ᱞᱮᱸᱜᱟ ᱛᱤ ᱟᱨ ᱵᱟᱝ ᱠᱚᱲᱟᱢ ᱪᱮᱛᱟᱱ, ᱦᱚᱴᱚᱜ ᱦᱟᱥ ᱡᱟᱝ ᱞᱟᱛᱟᱨ ᱨᱮᱠᱚ ᱠᱷᱚᱫᱟᱜᱼᱟ᱾ ᱠᱚᱲᱟ ᱠᱚᱫᱚ ᱞᱮᱸᱜᱟ ᱛᱤ ᱨᱮ ᱢᱤᱫ ᱜᱚᱴᱟᱝ, ᱯᱮ ᱜᱚᱴᱟᱝ, ᱢᱚᱬᱮ ᱜᱚᱴᱟᱝ, ᱮᱭᱟᱭ ᱜᱚᱴᱟᱝ ᱵᱤᱡᱚᱲ ᱠᱚ ᱥᱤᱠᱟᱹᱜᱼᱟ᱾ ᱥᱤᱠᱟᱹ ᱟᱨ ᱠᱷᱚᱫᱟ ᱫᱚ ᱡᱤᱣᱤ ᱟᱨ ᱡᱟᱹᱛᱤ ᱥᱟᱞᱟᱜ ᱛᱚᱯᱚᱞ ᱢᱮᱱᱟᱜᱼᱟ᱾ ᱥᱤᱥᱤᱨᱡᱟᱹᱣᱤᱡᱟᱜ ᱚᱝ ᱦᱚᱭ ᱡᱤᱣᱤ ᱫᱚ ᱵᱟᱭ ᱵᱤᱱᱟᱹᱥᱚᱜᱼᱟ᱾ ᱦᱚᱲ ᱦᱚᱲᱢᱚ ᱨᱮᱫᱚ ᱚᱱᱟ ᱡᱤᱣᱤ ᱫᱚ ᱵᱟᱭ ᱵᱤᱱᱟᱹᱥᱚᱜᱼᱟ, ᱡᱤᱭᱚᱱ ᱜᱮ ᱛᱟᱦᱮᱱᱟ᱾ ᱦᱚᱲ ᱜᱮ ᱱᱟᱥ ᱞᱮᱱ ᱨᱮᱦᱚᱸᱭ ᱡᱤᱣᱤ ᱫᱚ ᱡᱤᱭᱚᱱ ᱠᱟᱛᱮ ᱜᱮ ᱨᱩᱣᱟᱹᱲᱟ᱾ ᱚᱱᱟ ᱢᱮᱱᱛᱮ ᱱᱚᱣᱟ ᱥᱤᱠᱟᱹ ᱫᱚ ᱡᱤᱭᱚᱱ ᱧᱩᱛᱩᱢ ᱠᱷᱚᱱ ᱮᱦᱚᱵ ᱠᱟᱛᱮ ᱡᱤᱭᱚᱱ ᱧᱩᱛᱩᱢ ᱨᱮᱜᱮ ᱢᱩᱪᱟᱹᱫᱚᱜᱼᱟ᱾ ᱥᱤᱠᱟᱹ ᱵᱮᱜᱚᱨ, ᱠᱷᱚᱫᱟ ᱵᱮᱜᱚᱨ ᱫᱮᱥ ᱫᱤᱥᱚᱢ ᱫᱟᱬᱟᱱ ᱥᱮ ᱛᱟᱦᱮᱱ ᱫᱚ ᱡᱤᱣᱤ ᱢᱟᱹᱱᱦᱟᱹᱱ ᱠᱟᱱᱟ᱾ ᱡᱤᱣᱤ ᱢᱟᱹᱱᱦᱟᱹᱱ ᱜᱮ ᱡᱟᱹᱛᱤ ᱢᱟᱹᱱᱦᱟᱹᱱ ᱠᱟᱱᱟ᱾ ᱡᱟᱹᱛᱤ ᱢᱟᱹᱱᱦᱟᱹᱱ ᱜᱮ ᱥᱟᱶᱛᱟ ᱢᱟᱹᱱᱦᱟᱹᱱ ᱠᱟᱱᱟ᱾ ᱱᱟᱣᱟ ᱜᱤᱫᱽᱨᱟᱹ ᱡᱚᱠᱷᱟ ᱨᱮᱫᱚ ᱫᱷᱮᱭᱟᱱ ᱫᱤᱥᱟᱹ ᱫᱟᱲᱮ, ᱢᱚᱱᱟᱜ ᱩᱭᱦᱟᱹᱨ ᱫᱟᱲᱮ, ᱦᱚᱲᱢᱚ ᱫᱟᱲᱮ ᱞᱮᱜᱮᱡ ᱞᱮᱜᱮᱡ ᱵᱟᱞᱮ ᱜᱮ ᱥᱟᱜᱮᱱ ᱨᱟᱠᱟᱵᱼᱟ᱾ ᱱᱚᱣᱟ ᱚᱠᱛᱚ ᱨᱮᱜᱮ ᱥᱤᱠᱷᱟᱹᱣ ᱫᱟᱲᱮᱛᱮ ᱟᱹᱠᱤᱞ ᱰᱟᱦᱟᱨ, ᱜᱮᱭᱟᱱ ᱰᱟᱦᱟᱨ ᱠᱚ ᱯᱟᱸᱡᱟ ᱛᱤᱭᱳᱜᱟ᱾ ᱱᱚᱣᱟ ᱫᱟᱲᱮ ᱠᱚ ᱰᱟᱦᱟᱨ ᱠᱚ ᱯᱟᱸᱡᱟ ᱛᱤᱭᱳᱜ ᱞᱮᱠᱷᱟᱱ ᱜᱮ ᱦᱚᱲ ᱫᱚ ᱵᱟᱹᱥᱚᱜ ᱡᱚᱠᱷᱟ ᱞᱮᱠᱟᱛᱮ ᱡᱩᱣᱟᱹᱱ ᱡᱚᱠᱷᱟ ᱛᱮᱠᱚ ᱡᱚᱠᱷᱟᱜᱼᱟ᱾ ᱫᱚᱥᱟᱨᱟᱜ ᱫᱚ ᱡᱩᱣᱟᱹᱱ ᱡᱚᱠᱷᱟ᱾ ᱚᱱᱮ ᱫᱷᱤ ᱢᱚᱱ, ᱢᱚᱱ ᱫᱟᱲᱮ, ᱦᱚᱲᱢᱚ ᱫᱟᱲᱮ, ᱜᱮᱭᱟᱱ ᱰᱟᱦᱟᱨ ᱠᱚ ᱦᱟᱨᱟᱛᱮ ᱪᱩᱨᱩ ᱵᱩᱨᱩ ᱥᱮ ᱥᱟᱲᱮ ᱨᱚᱜ ᱛᱮ ᱪᱷᱤᱞᱠᱟᱹ ᱪᱷᱤᱞᱠᱤ ᱚᱠᱛᱚ ᱜᱮ ᱡᱩᱣᱟᱹᱱ ᱡᱚᱠᱷᱟ ᱠᱟᱱᱟ᱾ ᱡᱩᱣᱟᱹᱱ ᱡᱚᱠᱷᱟ ᱨᱮᱫᱚ ᱫᱷᱤ ᱨᱮᱱᱟᱜ ᱫᱤᱥᱟᱹ ᱫᱟᱲᱮ ᱟᱨ ᱦᱚᱲᱢᱚ ᱫᱟᱲᱮ ᱫᱚ ᱯᱟᱥᱱᱟᱣᱚᱜᱼᱟ, ᱢᱚᱱ ᱨᱮᱱᱟᱜ ᱩᱭᱦᱟᱹᱨ ᱫᱟᱲᱮ ᱪᱷᱤᱞᱠᱟᱹᱣᱚᱜᱼᱟ᱾ ᱡᱩᱣᱟᱹᱱ ᱫᱚ ᱦᱚᱲᱟᱜ ᱦᱟᱨᱟᱜ ᱨᱮᱱᱟᱜ ᱢᱩᱪᱟᱹᱫ ᱡᱚᱠᱷᱟ ᱠᱟᱱᱟ᱾ ᱡᱩᱣᱟᱹᱱ ᱚᱠᱛᱚ ᱨᱮ ᱢᱚᱱ ᱫᱚ ᱟᱡ ᱠᱩᱥᱤᱜᱼᱟᱭ, ᱢᱚᱱ ᱫᱚ ᱚᱥᱟᱨ ᱛᱮ ᱫᱟᱹᱨᱭᱟᱹᱜᱼᱟ᱾ ᱚᱥᱟᱨ ᱢᱚᱱᱮ ᱨᱮ ᱡᱩᱣᱟᱹᱱ ᱨᱮᱱᱟᱜ ᱥᱟᱱᱟ ᱟᱹᱲᱛᱤᱜᱼᱟ᱾ ᱥᱟᱱᱟ ᱟᱹᱲᱛᱤ ᱞᱮᱠᱟᱛᱮ ᱡᱩᱯᱩᱱᱟᱹᱣ ᱢᱤᱫ ᱠᱚᱲᱟ ᱢᱤᱫ ᱠᱩᱲᱤ ᱥᱟᱱᱟ ᱨᱮᱱᱟᱜ ᱨᱟᱹᱥᱠᱟᱹ ᱜᱚᱯᱚᱲᱚ ᱛᱟᱦᱮᱱ ᱧᱩᱛᱩᱢ ᱛᱤᱸᱜᱩᱭ ᱞᱟᱹᱜᱤᱫ ᱵᱟᱨ ᱦᱚᱲ ᱟᱯᱟᱞᱟᱭ ᱜᱮ ᱵᱟᱯᱞᱟ᱾ ᱵᱟᱯᱞᱟ ᱫᱚ ᱡᱩᱣᱟᱹᱱ ᱨᱮᱱᱟᱜ ᱛᱚᱯᱚᱞ ᱥᱟᱹᱜᱟᱹᱭ ᱠᱟᱱᱟ᱾ ᱵᱟᱯᱞᱟ ᱫᱚ ᱟᱭᱳ ᱵᱟᱵᱟ ᱥᱩᱦᱤᱛᱮ ᱟᱹᱛᱩ ᱢᱚᱬᱮ ᱢᱟᱯᱟᱡᱤ ᱠᱚ ᱟᱛᱮ ᱵᱚᱸᱜᱟ ᱥᱟᱹᱭᱠᱟᱹᱛ ᱞᱮᱠᱟᱛᱮ ᱛᱚᱯᱚᱞᱚᱜᱼᱟ᱾ ᱵᱟᱯᱞᱟ ᱫᱚ ᱜᱟᱲᱟ ᱵᱟᱹᱰ ᱨᱮᱱᱟᱜ ᱦᱚᱨ ᱠᱟᱱᱟ᱾ ᱯᱮ ᱟᱱᱟᱜ ᱫᱚ ᱟᱹᱫᱩᱨ ᱡᱚᱠᱷᱟ᱾ ᱦᱚᱲᱟᱜ ᱦᱚᱲᱢᱚ ᱦᱟᱨᱟ ᱢᱩᱪᱟᱹᱫ ᱠᱟᱛᱮ ᱫᱷᱤ ᱢᱚᱱ ᱜᱮᱭᱟᱱ ᱠᱚ ᱢᱟᱹᱲᱩᱨᱚᱜ ᱚᱠᱛᱚ ᱜᱮ ᱟᱹᱫᱩᱨ ᱡᱚᱠᱷᱟ ᱠᱟᱱᱟ᱾ ᱱᱚᱣᱟ ᱡᱚᱠᱷᱟ ᱨᱮ ᱫᱷᱤ ᱟᱨ ᱢᱚᱱ ᱫᱟᱲᱮ ᱫᱚ ᱥᱟᱢᱴᱟᱣᱚᱜᱼᱟ ᱟᱨ ᱯᱚᱴᱚᱢᱚᱜᱼᱟ᱾ ᱫᱷᱤ ᱟᱨ ᱢᱚᱱ ᱫᱟᱲᱮ ᱯᱚᱴᱚᱢ ᱞᱮᱱᱠᱷᱟᱱ ᱦᱚᱲᱢᱚ ᱫᱟᱲᱮ ᱦᱚᱸ ᱥᱟᱢᱵᱲᱟᱣ ᱥᱩᱢᱩᱝ ᱫᱟᱲᱮ ᱟᱞᱟᱭᱚᱜᱼᱟ᱾ ᱱᱚᱣᱟ ᱚᱠᱛᱚ ᱦᱚᱲ ᱫᱚ ᱢᱟᱹᱱ ᱮ ᱧᱟᱢᱟ ᱟᱨ ᱫᱤᱥ ᱦᱩᱫᱤᱥ ᱨᱮᱱᱟᱜ ᱦᱚᱨᱟᱭ ᱩᱫᱩᱜᱟ᱾ ᱯᱩᱱ ᱟᱱᱟᱜ ᱫᱚ ᱟᱰᱷᱟᱨᱩ ᱵᱩᱰᱷᱟᱨᱩ ᱡᱚᱠᱷᱟ᱾ ᱟᱹᱫᱷᱩᱲ ᱨᱮᱱᱟᱜ ᱢᱩᱪᱟᱹᱫ ᱡᱚᱠᱷᱟ ᱨᱮ ᱞᱟᱹᱠᱛᱤ ᱡᱟᱹᱱᱤᱡ ᱡᱚᱢ ᱧᱩᱣᱟᱜ ᱵᱟᱭ ᱧᱟᱢ ᱞᱮᱠᱷᱟᱱ ᱦᱚᱲᱢᱚ ᱵᱷᱤᱛᱨᱤ ᱨᱮ ᱥᱟᱨᱥᱟᱣᱚᱜ ᱠᱟᱹᱢᱤ ᱠᱚᱢᱚᱜᱼᱟ᱾ ᱥᱟᱨᱥᱟᱣ ᱠᱟᱹᱢᱤ ᱠᱚᱢ ᱞᱮᱱᱠᱷᱟᱱ ᱦᱚᱲᱢᱚ ᱦᱟᱯᱟᱱ ᱠᱚᱨᱮ ᱞᱟᱹᱠᱛᱤᱭᱟᱜ ᱡᱚᱢᱟᱜ ᱡᱟᱭ ᱛᱮᱫ ᱵᱟᱭ ᱧᱟᱢᱟ ᱠᱷᱟᱱ ᱫᱷᱤ ᱫᱟᱲᱮ, ᱢᱚᱱ ᱫᱟᱲᱮ, ᱦᱚᱲᱢᱚ ᱫᱟᱲᱮ ᱠᱚ ᱡᱟᱹᱨᱩᱵᱚᱜᱼᱟ᱾ ᱡᱟᱹᱨᱩᱵ ᱞᱮᱱᱠᱷᱟᱱ ᱦᱚᱲᱢᱚ ᱨᱮᱱᱟᱜ ᱦᱟᱯᱟᱱ ᱠᱚ ᱵᱟᱭ ᱪᱟᱞᱟᱜᱼᱟ᱾ ᱚᱱᱟ ᱚᱠᱛᱮ ᱜᱮ ᱦᱚᱲᱟᱜ ᱟᱰᱷᱟᱨᱩ ᱵᱩᱰᱷᱟᱨᱩ ᱡᱚᱠᱷᱟ ᱠᱟᱱᱟ᱾ ᱟᱰᱷᱟᱨᱩ ᱵᱩᱰᱷᱟᱨᱩ ᱫᱚ ᱦᱚᱲᱟᱜ ᱡᱤᱣᱤᱫᱚᱜ ᱨᱮᱱᱟᱜ ᱢᱩᱪᱟᱹᱫ ᱡᱚᱠᱷᱟ ᱠᱟᱱᱟ᱾ ᱦᱚᱲᱢᱚ ᱨᱮ ᱡᱚᱢᱟᱜ ᱧᱩᱣᱟᱜ ᱵᱟᱭ ᱪᱟᱞᱟᱜ ᱠᱷᱟᱱ ᱢᱟᱭᱟᱢ ᱥᱟᱨᱥᱟᱣ ᱟᱸᱡᱮᱫᱚᱜᱼᱟ᱾ ᱦᱚᱲᱢᱚ ᱦᱟᱯᱟᱱ ᱠᱚᱨᱮ ᱥᱟᱨᱥᱟᱣ ᱡᱟᱭ ᱛᱮᱫ ᱵᱟᱭ ᱧᱟᱢ ᱞᱮᱠᱷᱟᱱ ᱦᱟᱲᱟᱢᱚᱜᱼᱟ᱾ ᱦᱟᱲᱟᱢ ᱞᱮᱱᱠᱷᱟᱱ ᱦᱚᱲᱢᱚ ᱨᱮᱱᱟᱜ ᱛᱤ ᱡᱟᱸᱜᱟ ᱵᱟᱭ ᱪᱟᱞᱟᱜᱼᱟ, ᱰᱟᱸᱰᱟ ᱵᱟᱭ ᱠᱮᱴᱮᱡᱚᱜᱼᱟ, ᱦᱚᱲ ᱫᱚ ᱠᱟᱵᱟ ᱠᱩᱵᱩᱜᱼᱟᱭ᱾ ᱦᱟᱯᱟ ᱥᱟᱵ ᱫᱟᱲᱮ ᱠᱟᱛᱮ ᱛᱷᱩᱨᱩ ᱛᱷᱩᱨᱩᱭ ᱛᱟᱲᱟᱢᱟ, ᱢᱮᱫ ᱢᱟᱨᱥᱟᱞ ᱡᱩᱨᱩ ᱡᱩᱨᱩᱜ ᱛᱮ ᱟᱫᱚᱜᱼᱟ, ᱨᱚᱲ ᱠᱚ ᱠᱷᱟᱭ ᱠᱷᱚᱭᱚᱜᱼᱟ, ᱟᱞᱟᱝ ᱚᱵᱚᱨᱚᱜᱼᱟ, ᱡᱤᱣᱤ ᱦᱚᱲᱢᱚ ᱫᱚ ᱟᱣᱟ ᱴᱟᱯᱟᱜᱼᱟ, ᱪᱷᱟᱴᱯᱟᱴᱟᱣᱚᱜᱼᱟ᱾ ᱡᱤᱣᱤ ᱰᱟᱦᱟᱨ ᱮᱥᱮᱫ ᱩᱛᱟᱹᱨ ᱞᱮᱱᱠᱷᱟᱱ ᱡᱤᱣᱤ ᱫᱚ ᱦᱚᱲᱢᱚ ᱵᱟᱹᱜᱤ ᱠᱟᱛᱮ ᱦᱚᱭ ᱥᱟᱞᱟᱜ ᱚᱴᱟᱝ ᱢᱮᱥᱟᱜᱼᱟ᱾ ᱦᱚᱲ ᱫᱚ ᱜᱚᱡ ᱮᱱᱟᱭ, ᱟᱸᱡᱮᱫ ᱮᱱᱟᱭ, ᱱᱟᱥ ᱮᱱᱟᱭ, ᱡᱤᱣᱤ ᱚᱴᱟᱝ ᱵᱚᱸᱜᱟ ᱫᱤᱥᱚᱢ ᱮᱱᱟ ᱢᱮᱱᱛᱮ᱾ ᱦᱚᱲ ᱜᱚᱡ ᱫᱚ ᱚᱰᱷᱟᱨᱩ ᱵᱩᱰᱷᱟᱨᱩ ᱠᱟᱛᱮ ᱜᱮ ᱜᱚᱜᱚᱡᱼᱟ᱾ ᱱᱚᱣᱟ ᱫᱚ ᱥᱤᱥᱤᱨᱡᱟᱹᱣᱤᱡᱟᱜ ᱥᱮᱨᱣᱟ ᱠᱟᱱᱟ᱾ ᱚᱱᱟ ᱵᱷᱮᱜᱮᱫ ᱜᱤᱫᱽᱨᱟᱹ ᱡᱚᱠᱷᱟ, ᱡᱩᱣᱟᱹᱱ ᱡᱚᱠᱷᱟ, ᱟᱹᱫᱩᱲ ᱡᱚᱠᱷᱟ ᱞᱟᱡ ᱵᱷᱤᱛᱨᱤ ᱨᱮ ᱛᱟᱦᱮᱸ ᱠᱟᱛᱮ ᱦᱚᱸ ᱜᱚᱜᱚᱡ ᱜᱮᱭᱟ᱾ ᱢᱚᱱ ᱵᱤᱪᱷᱚᱠ ᱠᱟᱹᱦᱤᱥ ᱞᱚᱢᱰᱚ ᱟᱡᱟᱨ ᱵᱮᱢᱟᱨ ᱞᱮᱠᱟᱛᱮ ᱦᱚᱭ ᱡᱤᱣᱤ ᱵᱟᱝ ᱩᱨᱩᱢ ᱠᱷᱟᱹᱛᱤᱨ ᱜᱮ ᱟᱫᱷᱟᱱ ᱫᱤᱱ ᱨᱮ ᱞᱮᱠᱟᱱ ᱞᱮᱠᱟᱱ ᱵᱮᱜᱷᱚᱴᱚᱱ ᱛᱮ ᱡᱤᱣᱤ ᱟᱫᱚᱜᱼᱟ᱾ ᱡᱤᱣᱤ ᱟᱫ ᱞᱮᱱᱠᱷᱟᱱ ᱜᱚᱡ ᱦᱚᱲᱢᱚ ᱫᱚ ᱥᱟᱶᱛᱟ ᱩᱢᱩᱞ ᱛᱟᱞᱟᱛᱮ ᱦᱟᱥᱟ ᱥᱟᱞᱟᱜᱚᱜᱼᱟ᱾ ᱚᱱᱟ ᱡᱤᱣᱤ ᱟᱞᱚ ᱠᱩᱰᱟᱹᱢ ᱥᱟᱛᱮᱜ ᱢᱟ, ᱢᱟᱨᱟᱝ ᱵᱩᱨᱩ ᱟᱛᱮ ᱫᱷᱚᱨᱚᱢᱮ ᱩᱰᱟᱹᱣ ᱛᱤᱭᱳᱜ ᱢᱟ ᱢᱮᱱᱛᱮ ᱛᱮᱞ ᱱᱟᱦᱟᱱ, ᱵᱷᱟᱸᱰᱟᱱ, ᱡᱤᱞᱤᱧ ᱰᱟᱦᱟᱨ ᱫᱷᱟᱹᱨᱤᱡ ᱠᱚ ᱛᱟᱲᱟᱢ ᱢᱩᱪᱟᱹᱫᱟ᱾